ᱛᱮᱭᱟᱨ ᱜᱟᱛᱮ ᱠᱚᱯᱮ ᱧᱮᱞ ᱫᱟᱲᱮᱭᱟᱜ ᱠᱟᱱᱟ, ᱦᱚᱞᱟ ᱧᱤᱫᱟᱹ ᱟᱹᱰᱤ ᱠᱟᱱᱮ ᱫᱟᱜ ᱠᱮᱫᱟ, ᱫᱟᱜ ᱯᱮ ᱧᱮᱞ ᱫᱟᱲᱮᱭᱟᱜ ᱠᱟᱱᱟ᱾ ᱟᱨ ᱱᱚᱝᱠᱟᱭ ᱫᱟᱜ ᱠᱮᱫᱟ, ᱱᱚᱝᱠᱟᱭ ᱫᱟᱜ ᱠᱮᱫᱟ, ᱮᱠᱫᱚᱢ ᱫᱟᱜ ᱠᱟᱛᱮ ᱠᱷᱮᱛ ᱠᱚᱭ ᱯᱮᱨᱮᱡ ᱜᱚᱫ ᱠᱟᱫᱟ᱾ ᱯᱮᱨᱮᱡ ᱫᱚ ᱯᱮᱨᱮᱡ ᱮᱱ ᱜᱮᱭᱟ, ᱢᱮᱱᱠᱷᱟᱱ ᱪᱮᱫᱟᱜ ᱥᱮ ᱩᱱᱟᱹᱜ ᱵᱷᱟᱹᱭ ᱥᱤᱛᱩᱝ ᱠᱟᱜ ᱛᱟᱦᱮᱸᱫ ᱛᱚ ᱟᱹᱰᱤ ᱡᱳᱨ, ᱛᱚ ᱚᱱᱟ ᱤᱭᱟᱹᱛᱮ ᱤᱭᱟᱹ ᱦᱚᱸ ᱪᱮᱫ ᱟᱸᱡᱮᱫ ᱦᱚᱸ ᱟᱸᱡᱮᱫ ᱮᱱᱟ᱾ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱛᱮᱞᱮ ᱦᱤᱡᱩᱜ ᱠᱟᱱᱟ, ᱮᱠᱫᱚᱢ ᱚᱱᱟ ᱠᱷᱮᱛ ᱠᱷᱮᱛ ᱛᱮ ᱵᱷᱟᱹᱭ᱾ ᱟᱨ ᱛᱚ ᱜᱟᱛᱮ ᱠᱚ, ᱥᱟᱹᱜᱩᱱ ᱥᱮᱛᱟᱜ, ᱡᱚᱛᱚ ᱠᱚ ᱡᱚᱦᱟᱨ ᱜᱮ᱾ ᱟᱨ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ ᱵᱟᱹᱫᱽ ᱵᱟᱹᱫᱽ ᱛᱮ, ᱵᱟᱹᱭᱦᱟᱹᱲ ᱵᱟᱹᱭᱦᱟᱹᱲ ᱛᱮ᱾ ᱟᱨ ᱪᱤᱠᱟᱹᱭᱟᱵᱚ ᱮᱱᱛᱮᱫ, ᱥᱚᱨᱴᱠᱟᱴ ᱨᱟᱥᱛᱟ ᱢᱟ ᱛᱚ ᱱᱚᱝᱠᱟ ᱜᱮ ᱛᱟᱦᱮᱱᱟ ᱛᱚ᱾ ᱟᱨ ᱫᱟᱜ ᱠᱟᱜᱼᱟᱭ ᱟᱹᱰᱤ ᱜᱟᱱᱮ ᱥᱤᱞᱤᱯ ᱜᱮᱭᱟ, ᱵᱟᱲᱟᱭ ᱜᱮᱭᱟᱵᱚᱱ᱾ ᱡᱩᱛᱟᱹ ᱦᱚᱨᱚᱜ ᱠᱟᱜ ᱫᱚ ᱮᱠᱫᱚᱢ ᱪᱮᱫ ᱜᱩᱴᱤ ᱛᱩᱴᱤ ᱵᱟᱭ ᱠᱟᱢᱟ᱾ ᱟᱨ ᱡᱩᱫᱤ ᱚᱱᱟ ᱞᱚᱥᱚᱫ ᱯᱮᱨᱮᱡ ᱠᱟᱱ ᱠᱷᱟᱱ ᱦᱟᱸᱜ ᱮᱠᱫᱚᱢ ᱥᱤᱞᱤᱯ ᱩᱛᱟᱹᱨᱚᱜ ᱠᱟᱱ ᱜᱮᱭᱟ᱾ ᱛᱚ ᱮᱠᱫᱚᱢ ᱟᱹᱰᱤ ᱵᱟᱝ ᱴᱷᱤᱠ, ᱪᱮᱫᱟᱜ ᱥᱮ ᱱᱮᱛᱟᱨᱮᱢ ᱧᱩᱨᱦᱟᱹᱜ ᱞᱮᱠᱷᱟᱱ ᱢᱟ ᱞᱟᱯᱟᱜ ᱫᱚ ᱮᱠᱫᱚᱢ ᱯᱮᱸᱫᱟ ᱵᱟᱦᱟᱨ ᱛᱮᱜᱮᱢ ᱧᱩᱨᱦᱟᱹᱜᱼᱟ᱾ ᱛᱚ ᱚᱱᱠᱟ ᱫᱚ ᱛᱚ ᱱᱚᱰᱮ ᱵᱟᱹᱵᱩ ᱛᱟᱹᱠᱤᱱ ᱠᱤᱱ ᱞᱟᱦᱟ ᱟᱠᱟᱱᱟ᱾ ᱟᱨᱮ ᱵᱟᱯᱨᱮ᱾ ᱟᱨ ᱛᱚ ᱵᱷᱟᱹᱭ, ᱢᱩᱨᱩᱫ ᱵᱟᱦᱟ ᱠᱟᱛᱮ ᱡᱚᱭᱮᱱᱟ᱾ ᱟᱨ ᱢᱟᱛᱠᱚᱢ ᱢᱟ ᱵᱟᱹᱧ ᱩᱫᱩᱜ ᱯᱮ᱾ ᱛᱚ ᱜᱟᱛᱮ ᱠᱚ, ᱢᱟᱛᱠᱚᱢ ᱞᱟᱴᱷᱟ ᱚᱠᱚᱭ ᱠᱚᱯᱮ ᱡᱚᱢ ᱟᱠᱟᱫ, ᱞᱟᱹᱭ ᱛᱟᱵᱚᱱ ᱯᱮ᱾ ᱟᱨ ᱚᱠᱟᱴᱟᱜ ᱛᱮ? ᱠᱷᱮᱛ ᱨᱮᱢᱟ ᱫᱟᱜ ᱢᱮᱱᱟᱜ ᱜᱮᱪᱚ, ᱵᱟᱝ ᱧᱮᱞ ᱪᱮᱯᱮᱠ ᱪᱮᱯᱮᱠ᱾ ᱟᱫᱚ ᱩᱱᱟᱹᱜ ᱪᱮᱯᱮᱠ ᱫᱚ ᱵᱟᱹᱱᱩᱜᱼᱟ, ᱢᱮᱱᱟᱭᱟ᱾ ᱦᱮᱸ? ᱚᱠᱟᱨᱮ ᱫᱚ? ᱦᱮᱸ, ᱦᱟᱛᱟᱲᱮᱱ ᱫᱮᱱ ᱡᱷᱚᱞᱟ᱾ ᱡᱷᱚᱞᱟ ᱫᱮᱱ᱾ ᱛᱚ ᱜᱟᱛᱮ ᱠᱚ, ᱵᱮᱴᱟᱭ ᱡᱟᱹᱯᱤᱫ ᱟᱠᱟᱫᱼᱟ, ᱯᱮ ᱧᱮᱞ ᱫᱟᱲᱮᱭᱟᱜ ᱠᱟᱱ ᱜᱮᱭᱟ᱾ ᱟᱨ ᱮᱠᱫᱚᱢ ᱵᱟᱭ ᱠᱩᱥᱤᱭᱟᱜᱼᱟ, ᱮᱠᱫᱚᱢ ᱵᱚᱦᱚᱜ ᱜᱮ ᱦᱩᱛᱢᱟᱹᱭᱟ, ᱮᱠᱫᱚᱢ ᱰᱤᱜᱟᱹᱣ ᱠᱟᱛᱮ᱾ ᱵᱮᱨᱮᱫ ᱞᱮᱱᱠᱷᱟᱱ ᱮᱠᱫᱚᱢ ᱛᱚᱣᱟ ᱜᱮ ᱠᱷᱚᱡᱚᱜᱼᱟ᱾ ᱟᱨ ᱵᱷᱟᱹᱭ, ᱟᱡ ᱜᱚ ᱛᱚᱣᱟ ᱛᱮᱫᱚ ᱵᱟᱭ ᱵᱤᱜ ᱠᱟᱱᱟ ᱥᱮ, ᱪᱮᱫᱟᱜ ᱥᱮ ᱚᱱᱟᱛᱮ ᱜᱟᱹᱭ ᱛᱚᱣᱟ ᱮᱢᱟᱭ ᱦᱩᱭᱩᱜ ᱠᱟᱱᱟ᱾ ᱟᱨ ᱚᱱᱟᱛᱮ ᱵᱟᱭ ᱵᱤᱜ ᱠᱟᱱᱟ᱾ ᱛᱚ ᱴᱷᱤᱠ ᱜᱮᱭᱟ, ᱛᱚᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ᱾ ᱟᱨ ᱚᱠᱟ ᱦᱟᱸᱜ ᱛᱮᱞᱮ ᱪᱟᱞᱟᱜ ᱠᱟᱱᱟ᱾ ᱛᱚ ᱵᱟᱹᱭᱦᱟᱹᱲ, ᱚᱱᱮ ᱫᱟᱜ ᱮ ᱢᱮᱱᱮᱫ ᱠᱟᱱᱟ, ᱟᱨ ᱢᱮᱱᱫᱟ ᱵᱚᱞᱮ ᱵᱟᱝ᱾ ᱛᱚ ᱜᱟᱛᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱯᱷᱮᱰᱚᱜ ᱦᱩᱭᱩᱜ ᱠᱟᱱᱟ᱾ ᱟᱨ ᱫᱟᱜ ᱚᱠᱟ ᱞᱮᱠᱟ ᱛᱮᱠᱤᱱ ᱟᱹᱜᱩᱭᱮᱫ ᱠᱤᱱ᱾ ᱧᱮᱞ ᱢᱮ, ᱪᱮᱯᱟᱠ ᱪᱮᱯᱮᱠ᱾ ᱟᱨᱮ ᱢᱮᱱᱫᱟ ᱵᱚᱞᱮ ᱫᱟᱜ ᱵᱟᱹᱱᱩᱜᱼᱟ᱾ ᱚᱱᱟ ᱜᱟᱡᱟᱲ ᱛᱮ ᱜᱤᱫᱽᱨᱟᱹ ᱤᱫᱤ᱾ ᱪᱤᱞᱤ ᱧᱟᱢᱮ ᱛᱟᱢᱟ ᱚᱱᱟ ᱜᱟᱡᱟᱲ ᱨᱮᱫᱚ? ᱟᱭ ᱜᱚ᱾ ᱛᱚ ᱜᱟᱛᱮ ᱠᱚ, ᱧᱮᱞ ᱛᱟᱵᱚᱱ ᱯᱮ ᱚᱠᱟ ᱞᱮᱠᱟ ᱱᱚᱣᱟ ᱠᱚᱨᱮ ᱫᱟᱜ ᱯᱮᱨᱮᱡ ᱠᱟᱱᱟ ᱠᱷᱮᱛ ᱠᱚᱨᱮ᱾ ᱟᱨ ᱥᱚᱨᱴᱠᱟᱴ ᱨᱟᱥᱛᱟ ᱨᱮ ᱫᱚ ᱱᱚᱜᱼᱚ ᱱᱚᱣᱟ ᱜᱮ ᱦᱩᱭᱩᱜᱼᱟ᱾ ᱟᱨ ᱚᱱᱮ ᱧᱮᱞ ᱠᱮᱫᱟᱢ, ᱫᱟᱜ ᱤᱭᱟᱹ ᱠᱟᱱ ᱠᱷᱟᱡ ᱦᱮᱱᱟᱜ ᱥᱮ? ᱟᱫᱚ ᱯᱤᱸᱰᱷᱟᱹ ᱛᱮᱜᱮ ᱛᱚ᱾ ᱠᱟᱱᱛᱷᱟ ᱟᱲᱟᱜ ᱥᱟᱨᱮ ᱢᱮᱱᱟᱜ ᱜᱮᱭᱟ᱾ ᱛᱚ ᱜᱟᱛᱮ ᱯᱮ ᱧᱮᱞ ᱫᱟᱯᱮ ᱛᱤᱱᱟᱹᱜ ᱫᱟᱜ ᱯᱮᱨᱮᱡ ᱠᱟᱱᱟ, ᱯᱩᱨᱟᱹ ᱛᱟᱵᱟᱲᱛᱩᱲ ᱜᱮ ᱫᱟᱜ ᱠᱟᱜᱼᱟ᱾ ᱟᱨ ᱱᱮᱛᱟᱨ ᱫᱤᱱ ᱫᱚ ᱵᱟᱲᱟᱭ ᱜᱮᱭᱟᱯᱮ ᱫᱟᱜ ᱜᱮᱭᱟ, ᱪᱮᱫᱟᱜ ᱥᱮ ᱠᱳᱭ ᱞᱤᱢᱤᱴ ᱵᱟᱹᱱᱩᱜᱼᱟ ᱥᱚᱢᱚᱭ ᱨᱮᱭᱟᱜ᱾ ᱛᱚ ᱵᱷᱟᱹᱭ, ᱚᱱᱠᱟ ᱜᱮ ᱱᱮᱛᱟᱨ ᱫᱤᱱ ᱫᱚ ᱟᱨᱮᱞ ᱦᱚᱸ ᱟᱨᱮᱞ ᱜᱮ ᱟᱹᱰᱤ ᱡᱳᱨ᱾ ᱪᱮᱫ ᱮᱢ ᱢᱮᱱᱫᱟ, ᱟᱨᱮᱞ ᱥᱮ ᱵᱟᱝ? ᱠᱟᱭᱱᱟ ᱜᱮᱭᱟ ᱵᱷᱟᱭ᱾ ᱦᱮᱸ, ᱟᱨᱮᱞ ᱜᱮ᱾ ᱟᱨᱮᱞ ᱜᱮᱭᱟᱭ᱾ ᱪᱮᱫᱟᱜ ᱥᱮ ᱵᱷᱟᱹᱭ, ᱩᱲᱤᱥᱥᱟ ᱨᱮᱭᱟᱜ, ᱩᱲᱤᱥᱥᱟ ᱨᱮ ᱚᱱᱠᱟ ᱜᱮ ᱮᱠᱫᱚᱢ 5 ᱠᱤᱞᱳ ᱠᱟᱛᱮ ᱟᱨᱮᱞ ᱧᱩᱨ ᱮᱱᱟ, ᱮᱠᱫᱚᱢ ᱚᱲᱟᱜ ᱥᱟᱱᱟᱢ ᱮᱠᱫᱚᱢ ᱪᱚᱯᱚᱴ ᱪᱟᱵᱟᱭᱮᱱ ᱛᱟᱠᱚᱣᱟ᱾ ᱪᱚᱯᱚᱴ ᱢᱟᱱᱮ ᱫᱚ ᱯᱩᱨᱟᱹ ᱜᱮᱡᱮᱨ ᱩᱛᱟᱹᱨ ᱜᱮ, ᱴᱟᱹᱞᱤ ᱠᱷᱟᱯᱨᱟ ᱠᱚ ᱛᱟᱦᱮᱸ ᱠᱟᱱᱟ᱾ ᱟᱨ ᱤᱭᱟᱹ ᱟᱞᱵᱮᱥᱴᱟᱨ᱾ ᱱᱮᱛᱟᱨ ᱫᱚ ᱟᱨᱮᱞ ᱧᱩᱨᱩᱜ ᱫᱚ ᱟᱹᱰᱤ ᱡᱟᱹᱥᱛᱤ ᱜᱮᱭᱟ, ᱱᱮᱛᱟᱨ ᱫᱚ ᱧᱩᱨᱩᱜ ᱜᱮᱭᱟ, ᱪᱮᱫᱟᱜ ᱱᱮᱛᱟᱨ ᱫᱤᱱ ᱫᱚ᱾